ᱟᱯᱮ ᱜᱮᱯᱮ ᱠᱷᱟᱴᱟᱣ ᱞᱮᱱ ᱠᱷᱟᱡ᱾ ᱯᱨᱚᱠᱟᱥ ᱤᱧ ᱯᱷᱳᱱ ᱮᱭᱟ, ᱦᱮᱸ, ᱦᱤᱡᱩᱜ ᱢᱮ᱾ ᱵᱟᱦ, ᱤᱱᱟᱹᱜ ᱢᱟᱨᱟᱝ ᱴᱷᱮᱸᱜᱟ ᱵᱮᱱᱟᱣᱟ᱾ ᱦᱮᱸ, ᱱᱚᱣᱟ ᱴᱷᱮᱸᱜᱟ ᱠᱟᱱᱟ᱾ ᱡᱚᱦᱟᱨ ᱜᱮ ᱜᱟᱛᱮ ᱠᱚ, ᱱᱤᱛᱚᱜ ᱴᱤᱨ ᱠᱷᱮᱞᱳᱜ ᱞᱮ ᱥᱩᱨᱩᱭᱮᱫᱟ᱾ ᱟᱨ ᱟᱹᱰᱤ ᱡᱳᱨ, ᱟᱹᱰᱤ ᱡᱳᱨ ᱨᱮᱭᱟᱲ ᱠᱟᱱᱟ, ᱚᱱᱟ ᱠᱷᱚᱱᱟᱜ ᱛᱮ ᱮᱠᱫᱚᱢ ᱪᱮᱫ ᱮᱢ ᱪᱤᱠᱟᱹᱭᱟ ᱵᱚᱞᱮ? ᱞᱟᱣᱲᱟ, ᱤᱧ ᱦᱚᱸ ᱤᱱᱠᱟᱹᱧ ᱞᱤᱲᱤ ᱵᱤᱲᱤᱭᱟ᱾ ᱢᱟ, ᱩᱱᱤᱭᱟᱜ 5 ᱵᱟᱝ? ᱢᱟ ᱴᱷᱮᱲᱮ᱾ ᱟᱪᱪᱷᱟ, ᱴᱷᱤᱠ ᱜᱮᱭᱟ, ᱢᱟ᱾ 5 ᱦᱩᱭ ᱠᱟᱱ ᱛᱟᱠᱚᱣᱟ᱾ 6, 7, 7 ᱜᱮ, 7, 9, 9, 10, 11᱾ 2᱾ 11 ᱜᱮ, 11, 11᱾ 12, 13᱾ ᱮ, ᱢᱮᱫ ᱢᱩᱰᱩᱝ ᱛᱤᱭᱟ᱾ 13 ᱜᱮ᱾ ᱦᱩᱭᱱᱟ, ᱦᱩᱭᱱᱟ᱾ ᱢᱟ᱾ ᱚᱴᱟᱝ ᱮᱱᱟ ᱦᱟᱹᱱᱤ᱾ ये देखते हैं यहाँ पर क्या हो रहा है। ᱱᱚᱣᱟ ᱫᱚ ᱟᱨ ᱵᱟᱹᱧ ᱵᱟᱲᱟᱭᱟ, ᱱᱚᱣᱟ᱾ 1 ᱜᱮ ᱵᱷᱩᱥᱲᱤ᱾ ᱤᱫᱤ ᱢᱮ 5᱾ ᱦᱮᱸ᱾ 5 ᱤᱧ ᱟᱹᱜᱩᱭᱟ᱾ 6, 6᱾ ᱯᱮ ᱦᱚᱲ᱾ 1, 2, 3, 4, 5, 6᱾ 1, 1, 1᱾ ᱞᱮᱸᱜᱟ ᱛᱮ ᱵᱟᱹᱧ ᱯᱮ᱾ ᱛᱤᱱᱟᱹᱜ ᱠᱩᱲᱤ ᱨᱮᱵᱚᱱ ᱤᱭᱟᱹᱭᱟ? ᱮᱠᱫᱚᱢ 50 ᱠᱩᱲᱤ, ᱢᱟ᱾ 50 ᱠᱩᱲᱤ ᱡᱟᱦᱟᱸᱭ ᱟᱹᱜᱩᱭᱟ, ᱩᱱᱤ ᱜᱮ ᱡᱤᱛᱟᱹᱜᱼᱟ᱾ ᱟᱨᱮ ᱵᱮᱴᱮ᱾ ᱚᱲᱟᱜ ᱦᱟᱱᱟ ᱥᱟ᱾ ᱠᱷᱟᱛᱨᱮ ᱜᱮᱭᱟᱞᱮ᱾ ᱟᱨ ᱱᱩᱭ ᱠᱚᱲᱟ 4 ᱠᱩᱲᱤ ᱫᱟᱞ ᱠᱮᱫ ᱛᱟᱞᱮᱭᱟᱭ᱾ ᱟᱨ ᱱᱤᱛᱚᱜ ᱟᱨᱦᱚᱸ ᱦᱚᱴᱟᱜ ᱫᱟᱭ᱾ ᱢᱟ᱾ ᱢᱟ ᱟᱠᱟᱥ᱾ ᱟᱨᱮ ᱵᱮᱴᱮ᱾ ᱢᱟ ᱟᱞᱚ᱾ ᱟᱹᱣᱲᱤᱱᱟᱜ ᱛᱮᱜᱮ ᱢᱟᱨᱮ ᱟᱣ ᱠᱟᱫᱟ, ᱡᱚᱥ ᱵᱟᱭ ᱡᱚᱥ ᱠᱟᱱᱟ᱾ ᱢᱟ, ᱚᱱᱛᱮ ᱨᱮᱜᱮ ᱟᱢ ᱫᱚ ᱫᱟᱞ ᱢᱮ᱾ ᱛᱤ ᱛᱟᱨᱠᱚᱜ ᱠᱟᱱᱟ᱾ ᱠᱟᱱ ᱠᱟᱱᱟᱜ ᱠᱟᱱᱟ᱾ ᱪᱷᱟᱠᱟ᱾ ᱫᱟᱞᱟ ᱩᱛᱟᱹᱨᱮ᱾ ᱨᱚᱰ ᱛᱤᱭᱟᱹᱜ ᱢᱮ, ᱨᱚᱰ᱾ ᱠᱷᱩᱱᱴᱟᱹ ᱠᱷᱟᱡ ᱫᱚᱧ ᱡᱚᱥᱮ ᱜᱮᱭᱟ, ᱵᱟᱭ ᱠᱷᱩᱱᱴᱟᱹ ᱠᱷᱟᱡ ᱫᱚ᱾ ᱮᱠᱫᱚᱢ᱾ ᱟᱭᱢᱟ ᱡᱳᱨᱮᱢ ᱦᱩᱨᱞᱟᱹᱭᱮᱫ ᱠᱟᱱ, ᱱᱟᱥᱮᱱᱟᱜ ᱡᱚᱥᱮᱫ ᱠᱟᱱ᱾ ᱠᱟᱴᱟ ᱠᱚ ᱞᱟᱹᱭ ᱫᱟᱞᱚᱵ ᱢᱮ ᱢᱟ᱾ अरे बेटे, ओ! ओहो! 25 या। 25। ᱡᱳᱨ ᱧᱚᱜ ᱚᱴᱟᱜᱽ ᱢᱮ᱾ 60 ᱠᱩᱲᱤ, ᱮᱥᱠᱟᱨ ᱛᱮ᱾ ᱳ ᱵᱮᱴᱮ᱾ ᱚ ᱠᱷᱟᱡ ᱤᱧ ᱫᱚ ᱚᱝ ᱛᱚ ᱯᱮ ᱵᱟᱨᱟᱣᱴᱟ᱾ ᱦᱮᱸ, ᱢᱟ, ᱢᱟ, ᱢᱟ᱾ ᱟᱨᱮ ᱵᱮᱴᱮ, ᱣᱟᱦ! ᱟᱭ! ᱰᱚᱦᱚ ᱵᱟᱭ ᱪᱚᱞ ᱞᱮᱱᱛᱮ᱾ ᱟᱨᱮ ᱵᱮᱴᱮ, ᱱᱩᱭ᱾ ᱦᱮᱸ, ᱞᱟᱹᱵᱩ, ᱩᱱᱤ ᱴᱤᱨ ᱟᱨ ᱱᱚᱣᱟ ᱢᱚᱴᱟ ᱴᱷᱮᱸᱜᱟ ᱱᱮ᱾ ᱱᱚᱣᱟᱴᱟᱜ, ᱱᱚᱣᱟᱴᱟᱜ᱾ ᱵᱷᱩᱜᱟᱹᱜ ᱠᱷᱚᱴᱤ ᱮᱱ, ᱵᱷᱩᱜᱟᱹᱜ ᱮᱱ᱾ ᱮᱴᱟᱜ ᱛᱮ ᱵᱷᱩᱜᱟᱹᱜ ᱢᱮ᱾ ᱫᱟ, ᱫᱤᱞᱤᱯ ᱞᱟᱦᱟᱨᱮ ᱟᱢ ᱜᱮ ᱦᱮᱱᱟᱢᱟ᱾ ᱦᱚᱸᱰᱤᱧ ᱜᱮᱞᱟᱜᱟ ᱤᱭᱟᱹ ᱥᱮ᱾ ᱟᱭᱢᱟ ᱦᱩᱭ ᱠᱚᱜ ᱞᱟᱹᱱᱴᱤ ᱪᱷᱩᱨᱤ ᱠᱟᱱᱟ, ᱫᱮᱲᱟ ᱣᱟᱛᱮ᱾ ᱟᱪᱪᱷᱟ, ᱟᱢ ᱪᱤᱠᱟᱹᱭᱟ ᱞᱟᱲᱣᱟ? ᱟᱞᱚᱯᱮ ᱡᱚᱥᱟ ᱠᱷᱟᱹᱞᱤ᱾ ᱳ ᱵᱟᱵᱟ᱾ ᱟᱪᱪᱷᱟ, ᱟᱠᱟᱥᱤᱧ ᱫᱟᱹᱲᱟ, ᱯᱤᱸᱰᱟᱹ ᱴᱩᱲ ᱠᱷᱚᱡ ᱟᱠᱟᱛᱤᱧ ᱫᱟᱹᱲᱟ᱾ ᱵᱟᱭ ᱡᱚᱥᱚᱜ ᱠᱟᱱᱟ, ᱵᱟᱭ ᱡᱚᱥᱚᱜ ᱠᱟᱱᱟ᱾ ᱫᱮ, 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 ᱱᱚᱣᱟ ᱫᱚ ᱤᱧ ᱤᱢᱟᱹᱧ ᱯᱮ᱾ ᱢᱟ, ᱡᱚᱥ ᱞᱮᱠᱷᱟᱡ ᱢᱤᱫ ᱴᱷᱮᱸᱜᱟ᱾ ᱦᱮᱸ᱾ ᱫᱟᱞ ᱡᱷᱤᱞᱟᱹ ᱞᱟᱲᱧᱟᱹᱭ ᱫᱚ ᱵᱟᱝ ᱴᱷᱮᱲᱮ ᱫᱚ᱾ ᱟᱹᱰᱤ ᱨᱟᱱ ᱴᱷᱮᱲᱮ ᱢᱮᱱᱟᱭ ᱞᱟᱣᱲᱟ, ᱦᱮᱸ᱾ ᱟᱨ ᱱᱩᱭ ᱫᱚ ᱴᱷᱮᱲᱮ, ᱮᱠᱫᱚᱢ ᱴᱷᱮᱲᱮ, ᱚᱲᱟᱜ ᱨᱮᱠᱚ ᱥᱮᱸᱫᱽᱨᱟᱭ ᱫᱮᱭᱟ, ᱵᱟᱭ ᱪᱟᱞᱟᱜ᱾ ᱵᱚᱠᱟᱪᱚᱫᱟ᱾ ᱟᱭ, ᱫᱤᱞᱤᱯ ᱮ ᱥᱟᱨᱮᱡ ᱠᱮᱫᱟ᱾ ᱫᱮᱱ, ᱫᱮᱱ, ᱠᱩᱲᱤ, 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 ᱠᱩᱲᱤ᱾ ᱟᱨᱮ, ᱯᱟᱹᱴᱤ ᱛᱮ ᱩᱱᱤ ᱥᱟᱵ ᱠᱮᱪ ᱦᱚ ᱡᱟᱵᱮ ᱨᱮ᱾ ᱛᱤᱨᱮ? ᱟᱫᱢᱤ, ᱱᱤᱛᱚᱜ ᱧᱮᱞ ᱯᱮ᱾ ᱚᱴᱟᱜ ᱜᱮ᱾ ᱦᱩᱭᱱᱟ? ᱱᱚᱣᱟ ᱫᱚ ᱛᱟᱨᱠᱚᱜ ᱛᱟᱢᱟ ᱛᱤᱵᱮ᱾ ᱱᱩᱠᱩᱢ ᱠᱚ ᱵᱟᱠᱟ ᱡᱮ ᱞᱟᱲ ᱠᱟᱱ᱾ ᱠᱟᱹᱴᱤᱡ ᱴᱟᱜ ᱚᱱᱠᱟ ᱜᱮ᱾ ᱮᱠ ᱜᱮ ᱢᱟᱨ ᱫᱤᱱᱤᱥ ᱭᱟ᱾ ᱫᱮᱨᱤ ᱚᱲᱟᱜ ᱵᱚᱥᱲᱤ ᱠᱟᱞᱚᱢ ᱥᱚᱢᱚᱠᱟ ᱯᱚᱠᱮᱴ ᱨᱮ᱾ ᱢᱟᱨᱟ᱾ ᱞᱟᱲᱟ ᱫᱮ, ᱫᱮ, ᱞᱟᱲᱟ᱾ ᱚᱪᱚᱜ ᱯᱮ ᱛᱟᱭᱚᱢ ᱠᱚᱥᱮᱫ᱾ ᱤᱭᱟ᱾ ᱱᱮ, ᱛᱟᱭᱚᱢ ᱥᱮ᱾ ᱟᱨ इस बार मेरे को रिस्क लेने का ही नहीं रे। ᱛᱮ ᱟᱫᱚ ᱚᱪᱚᱜ ᱢᱮ᱾ ᱥᱟᱱᱫᱟᱨ ᱥᱚᱴ, ᱳᱦᱳᱭ᱾ 5:20᱾ ᱞᱟᱦᱟ ᱜᱮ ᱛᱟᱞᱮᱭᱟ ᱭᱟ᱾ ᱱᱚᱝᱠᱟᱭ ᱟᱲᱟᱜ ᱜᱤᱰᱤ ᱠᱮᱫᱟ ᱵᱚᱥᱲᱤ ᱠᱮ᱾ ᱜᱚᱡ ᱠᱮᱫᱮ ᱠᱚ ᱭᱟ ᱱᱩᱭ ᱡᱚᱭ ᱠᱚᱲᱟ ᱫᱚ᱾ ᱱᱩᱠᱤᱱ ᱫᱚᱠᱤᱱ ᱛᱟᱣᱟᱜᱚᱜ ᱠᱟᱱᱟ᱾ ᱟᱫᱚ ᱞᱟᱲᱪᱟ ᱫᱚ ᱵᱟᱭ ᱯᱷᱤᱞᱰᱤᱝ ᱮᱫ ᱛᱟᱯᱮ᱾ ᱟᱨ ᱱᱩᱭ ᱯᱷᱳᱴᱳ ᱛᱟᱠ ᱢᱮᱥᱮ᱾ ᱞᱮ, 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 ᱵᱟᱵᱟ᱾ ᱵᱮᱲᱚ, ᱵᱮᱲᱚ, ᱵᱮᱲᱚ᱾ ᱤᱭᱟᱹ ᱠᱟᱱᱟ᱾ ᱣᱟᱦ, ᱣᱟᱦ, ᱣᱟᱦ᱾ ᱥᱟᱱᱫᱟᱨ᱾ ᱟᱨ ᱟᱵᱚ 17 ᱢᱮᱱᱟᱜ᱾ ᱦᱮᱸ, ᱵᱟᱭ ᱡᱚᱥᱟ, ᱵᱟᱲᱟᱭ ᱜᱮ᱾ एक बार चांस मिल गया गुरु। वाह रे बेटा, मिलो, चाचा, मिलो। ᱤᱧ ᱫᱚ ᱵᱟᱠᱚ ᱞᱚ ᱟᱞᱟ, ᱤᱧ ᱫᱚ ᱫᱟᱞᱮ ᱥᱮ ᱡᱷᱟᱹᱞ ᱜᱮ ᱫᱟᱞᱟᱭ᱾ ᱪᱷᱟᱠᱟ ᱵᱟᱞᱟ᱾ ᱚᱱᱟ ᱫᱚ ᱵᱟᱢ ᱫᱟᱞᱮᱭᱟ ᱵᱟ᱾ ओ, दम बा, चल बा, दम बा, चल बा। टेंशन ना लियो। ᱱᱤᱱᱫᱟ ᱭᱟ᱾ ᱵᱟᱲᱟᱭ ᱜᱮᱭᱟ ᱱᱤᱛᱚᱜ ᱫᱚ᱾ ᱵᱟᱭ ᱡᱚᱥᱮ ᱛᱟᱢᱟ᱾ ᱫᱟᱞ ᱢᱮ, ᱫᱟᱞᱟᱢ ᱯᱟᱸᱪ ᱠᱚ ᱤᱫᱤᱭᱟ᱾ ᱵᱟᱛᱞᱟᱣ ᱱᱟ, ᱵᱟᱛᱞᱟᱣ ᱱᱟ, ᱵᱟᱛᱞᱟᱣ ᱱᱟ᱾ ᱵᱟᱭ ᱡᱚᱥᱮ ᱩᱱᱤ᱾ ᱟᱞᱚᱢ ᱡᱚᱥᱮ ᱠᱟᱱᱟ᱾ ᱛᱤᱭᱳᱜ ᱦᱚᱸ ᱵᱟᱭ ᱛᱤᱭᱳᱜ ᱜᱮᱭᱟ᱾ ᱦᱟᱴ! ᱢᱟ ᱵᱤᱥᱩ᱾ ᱱᱮ, ᱱᱮ, ᱥᱟᱵ ᱯᱮ ᱱᱮ᱾ ᱵᱟ, ᱟᱨᱮ᱾ ᱵᱟᱝ ᱪᱟᱞᱟᱜ, ᱵᱟᱝ ᱪᱟᱞᱟᱜ, ᱵᱟᱝ ᱪᱟᱞᱟᱜ, ᱵᱟᱝ ᱪᱟᱞᱟᱜ᱾ ᱫᱟᱞ ᱪᱚ, ᱫᱟᱞ ᱪᱚ᱾ ᱵᱟᱝ ᱠᱟᱱᱟ, ᱚᱝ, ᱚᱝ ᱫᱚ᱾ ᱫᱟᱞ ᱢᱮ᱾ ᱫᱟᱞ ᱠᱚ, ᱤᱭᱟᱹ, ᱜᱩᱰᱩᱭᱮᱢ, ᱜᱩᱰᱩᱭᱮᱢ, ᱜᱩᱰᱩᱭᱮᱢ᱾ तो आकाश, कैसे लग रहा है इस खेल को? खेल को आनंद किया? ᱪᱮᱫ ᱮᱢ ᱵᱩᱡᱽ ᱠᱮᱫᱟ ᱟᱢ ᱫᱚ? ᱩᱱᱠᱩ ᱫᱚᱠᱚ ᱫᱟᱞ ᱫᱟᱞ ᱞᱟᱣᱲᱟ, ᱟᱞᱮ ᱫᱚᱞᱮ ᱠᱚᱭᱚᱜ ᱠᱟᱫᱟ, ᱦᱟᱹᱴ᱾ ᱱᱤᱛᱚᱜ ᱞᱮ ᱦᱟᱨᱟᱣ ᱠᱚᱣᱟ, ᱱᱩᱠᱩ ᱞᱮ ᱦᱟᱨᱟᱣ ᱠᱚᱣᱟ᱾ ᱟᱯᱮ ᱞᱮ ᱦᱟᱨᱟᱣ ᱯᱮᱭᱟ᱾ ᱵᱟᱝ ᱦᱩᱭ ᱫᱟᱲᱮᱭᱟᱜᱼᱟ ᱱᱚᱣᱟ ᱫᱚ, ᱱᱤᱛᱚᱜ ᱟᱞᱮ ᱫᱚ ᱢᱤᱫ ᱫᱷᱚᱢ ᱜᱮᱛᱚ ᱟᱢ ᱱᱤᱝᱠᱟᱢ ᱦᱚᱴᱟᱜ ᱠᱟᱫᱟ ᱯᱮ᱾ ᱞᱟᱲᱣᱟ᱾ ᱦᱮᱸ ᱛᱚ ᱵᱟᱹᱥ ᱟᱫᱚ᱾ ᱪᱮᱫ ᱦᱚᱸ ᱟᱞᱚᱯᱮ ᱢᱮᱱᱟ, ᱛᱟᱭᱱᱚᱢ ᱛᱮ ᱚᱠᱚᱭ ᱦᱚᱸ ᱪᱮᱫ ᱵᱟᱭ ᱢᱮᱱᱟ᱾ 21 ᱠᱩᱲᱤ ᱦᱩᱭᱱᱟ᱾ ᱟᱨ ᱴᱷᱮᱸᱜᱟ ᱫᱚ? ᱠᱩᱴᱞᱟᱹ᱾ ᱟᱨᱮ ᱠᱟᱯᱷᱤᱧ ᱫᱟᱞ ᱠᱮᱫᱟ, ᱯᱟᱸᱪ, ᱪᱷᱚ, ᱟᱴ ᱠᱩᱲᱤᱧ ᱫᱟᱞ ᱠᱮᱫᱟ ᱤᱧ ᱠᱚᱛᱮ᱾ ᱯᱟᱸᱪ᱾ ᱢᱤᱫ ᱠᱩᱲᱤ ᱯᱟᱸᱪ ᱴᱷᱮᱸᱜᱟ᱾ ᱫᱟᱞ ᱢᱮᱥᱮ ᱡᱳᱨ ᱛᱮ ᱞᱟᱲᱟ, ᱤᱱᱟᱹ ᱫᱚ ᱟᱭᱢᱟ ᱠᱩᱴᱞᱟᱹᱜ ᱛᱟᱢᱟ᱾ ᱮ ᱵᱮ! ᱟᱨᱮ ᱵᱮᱱ ᱠᱟ ᱵᱩᱢᱟ ᱥᱟᱞᱟ᱾ ᱳᱦ᱾ ᱟᱨᱮ ᱞᱟᱣᱲᱟ᱾ ᱡᱟᱱ ᱵᱟ, ᱪᱟᱞ ᱨᱮ, ᱡᱟᱱ ᱵᱟ᱾ ᱠᱷᱟᱴᱟᱱ ᱠᱚ ᱢᱤᱫ ᱫᱷᱟᱣ, ᱠᱷᱟᱴᱟᱱ ᱠᱚ ᱜᱮᱨᱮᱱᱴᱤ ᱜᱮ, ᱯᱷᱤᱥ ᱜᱮᱭᱟ᱾ कोई चांस नहीं है वो लोगों के पास, खटन तो करना ही पड़ेगा। ᱟᱴ, ᱱᱚ, ᱵᱟᱨ ᱠᱩᱲᱤ ᱱᱚ ᱴᱷᱮᱸᱜᱟ᱾ ᱵᱟᱱᱟᱨ ᱡᱤᱛᱤ ᱠᱟᱱᱟ᱾ ᱠᱚ ᱵᱟᱭ ᱵᱮᱱᱟᱣ ᱠᱚᱣᱟ, ᱞᱟᱲᱩ ᱜᱮ ᱵᱮᱱᱟᱣ᱾ ᱵᱟᱝ᱾ ᱠᱟᱴᱟ ᱞᱩᱢᱵᱩ᱾ ᱠᱟᱴᱟ ᱪᱚᱯᱚᱡᱟ᱾ ᱢᱚᱴᱟᱣᱟᱜ, ᱯᱟᱛᱞᱟᱣᱟᱜ᱾ ᱮᱴᱟᱜ ᱥᱮᱫ ᱠᱩᱰᱟᱹᱭᱮᱱ ᱛᱟᱭ᱾ ᱞᱮ, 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 ᱞᱮ᱾ ᱴᱷᱤᱠ ᱜᱮᱭᱟ, ᱡᱚᱢᱮ ᱢᱮ, ᱡᱚᱢᱮ ᱢᱮ, ᱡᱚᱢᱮ ᱢᱮ᱾ ᱮᱱᱟᱱ ᱢᱤᱫ ᱫᱚᱢ ᱯᱮ ᱠᱷᱟᱴᱟᱱ ᱱᱟ᱾ ᱵᱟ, ᱞᱟᱲᱟ 50 ᱨᱮ ᱠᱟᱱᱟ᱾ ᱛᱚᱵᱮ ᱫᱟᱠᱟ ᱡᱚᱢ ᱪᱟᱞᱟᱜ ᱦᱩᱭᱩᱜ ᱠᱟᱱᱟ᱾ ᱟᱵᱮ ᱫᱟᱠᱟ ᱵᱚᱱ ᱡᱚᱢ ᱫᱟ ᱪᱚ᱾ ᱯᱩᱨᱟᱹ, ᱯᱩᱨᱟᱹ ᱞᱚᱲᱚ ᱱᱚᱣᱟ ᱰᱷᱮᱨ ᱞᱟᱢᱵᱟ ᱫᱚ᱾ ᱮᱱᱟᱱ ᱠᱷᱚᱱ ᱠᱚ ᱜᱟᱛᱮᱜ ᱠᱟᱱᱟ᱾ ᱨᱟᱥᱛᱟ ᱫᱚ ᱫᱤᱭᱮ ᱨᱟᱥᱛᱟ ᱠᱷᱚᱱ ᱮᱱᱟ ᱰᱮᱢ ᱯᱤᱸᱰᱟᱹ᱾ ᱟᱹᱭᱩᱵ ᱥᱮᱫ ᱠᱷᱚᱱ ᱥᱮ ᱚᱠᱚᱭ ᱯᱷᱨᱤ ᱯᱷᱟᱭᱟᱨ ᱵᱟᱭ ᱜᱟᱛᱮᱜᱼᱟ? ᱦᱩᱭᱱᱟ? ᱦᱮᱸ ᱭᱟ᱾ ᱟᱨ ᱡᱟᱦᱟᱸᱭ ᱯᱷᱨᱤ ᱯᱷᱟᱭᱟᱨ ᱤᱧ ᱧᱮᱞ ᱠᱮᱫᱟ ᱚᱱᱞᱟᱭᱤᱱ᱾ ᱩᱱᱤ ᱫᱚ ᱵᱟᱵᱮ, ᱪᱮᱫ ᱴᱷᱮᱱ ᱦᱩᱭ ᱞᱟᱲᱟᱝ ᱫᱚ?